ᱵᱚᱭᱦᱟ ᱠᱚ, ᱧᱮᱞ ᱫᱟᱲᱮᱭᱟᱜ ᱠᱟᱱᱟ ᱵᱚᱱ, ᱱᱚᱣᱟ ᱫᱚ ᱞᱟᱹᱣᱴᱤ, ᱡᱟᱭᱜᱟ ᱫᱚ ᱞᱟᱹᱣᱴᱤ ᱧᱩᱛᱩᱢ ᱠᱟᱱᱟ ᱱᱚᱰᱮᱱᱟᱜ ᱫᱚ᱾ ᱟᱨ ᱱᱚᱣᱟ ᱫᱚ ᱢᱮᱱᱟᱜᱼᱟ ᱠᱚᱠᱲᱟᱡᱷᱟᱨ ᱰᱤᱥᱴᱨᱤᱠᱴ ᱨᱮ, ᱠᱚᱠᱲᱟᱡᱷᱟᱨ ᱰᱤᱥᱴᱨᱤᱠᱴ ᱟᱨ ᱚᱠᱟᱴᱟᱜ ᱫᱚ ᱪᱤᱨᱟᱝ ᱰᱤᱥᱴᱨᱤᱠᱴ, ᱚᱱᱟ ᱨᱮᱭᱟᱜ ᱥᱤᱢᱟᱹ ᱨᱮ ᱢᱮᱱᱟᱜᱼᱟ᱾ ᱟᱨ ᱪᱟᱢᱯᱟ ᱜᱟᱰᱟ, ᱟᱨ ᱱᱚᱣᱟ ᱪᱟᱢᱯᱟ ᱜᱟᱰᱟ ᱠᱷᱚᱱ ᱫᱚ ᱠᱟᱨᱮᱱᱴ ᱥᱟᱯᱞᱟᱭ ᱦᱩᱭᱩᱜ ᱠᱟᱱᱟ᱾ ᱧᱮᱞ ᱟᱵᱚᱱ ᱱᱚᱜᱼᱚ ᱱᱚᱱᱛᱮ, ᱱᱚᱛᱮ ᱵᱚᱱ ᱧᱮᱞᱟ, ᱵᱟᱵᱚᱱ ᱠᱚᱭᱚᱜᱟ ᱦᱟᱱᱛᱮ ᱦᱟᱱᱟ ᱱᱟᱠᱷᱟ, ᱚᱱᱛᱮ ᱫᱚ ᱦᱩᱭᱱᱟ ᱟᱥᱚᱞ ᱜᱟᱰᱟ᱾ ᱟᱨ ᱚᱱᱛᱮ ᱟᱥᱚᱞ ᱜᱟᱰᱟ ᱠᱷᱚᱱ ᱱᱚᱰᱮ ᱫᱚ ᱦᱮᱡ ᱟᱠᱟᱱᱟ, ᱱᱚᱰᱮ ᱠᱷᱚᱡ ᱫᱚ ᱚᱠᱟᱴᱟᱜ ᱜᱟᱰᱟ ᱫᱟᱜ ᱟᱹᱛᱩᱜ ᱠᱟᱱᱟ, ᱚᱱᱟ ᱫᱚᱠᱚ ᱵᱨᱟᱧᱪ ᱠᱟᱫᱟ᱾ ᱟᱨ ᱱᱚᱣᱟ ᱱᱟᱠᱷᱟ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱚᱲᱟᱜ, ᱱᱚᱜᱼᱚᱭ ᱚᱲᱟᱜ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱚᱲᱟᱜ᱾ ᱱᱚᱣᱟ ᱚᱲᱟᱜ ᱫᱚ ᱮᱠᱮᱱ ᱚᱲᱟᱜ ᱫᱚ ᱵᱟᱝ ᱠᱟᱱᱟ, ᱱᱚᱰᱮ ᱫᱚ ᱫᱟᱜ ᱟᱹᱛᱩ ᱛᱟᱵᱚᱜ ᱠᱟᱱᱟ ᱟᱨ ᱱᱚᱰᱮ ᱫᱚ ᱠᱟᱨᱮᱱᱴ ᱵᱮᱱᱟᱣ ᱠᱟᱱᱟ᱾ ᱠᱟᱨᱮᱱᱴ ᱵᱮᱱᱟᱣ ᱠᱟᱛᱮ ᱱᱚᱣᱟ ᱚᱲᱟᱜ ᱠᱷᱚᱱ ᱦᱟᱱᱛᱮ ᱱᱟᱛᱮ ᱦᱚᱲ ᱥᱟᱯᱞᱟᱭ ᱠᱚ ᱧᱟᱢ ᱮᱫᱟ᱾ ᱚᱱᱟ ᱠᱟᱨᱚᱱ ᱛᱮ ᱩᱨᱩᱢ ᱠᱟᱜᱼᱟ ᱵᱚᱱ, ᱟᱥᱟᱢ ᱨᱮᱭᱟᱜ ᱠᱟᱱᱟ ᱱᱚᱣᱟ ᱫᱚ, ᱟᱥᱟᱢ ᱠᱚᱠᱲᱟᱡᱷᱟᱨ ᱰᱤᱥᱴᱨᱤᱠᱴ ᱨᱮᱭᱟᱜ ᱞᱟᱹᱣᱴᱤ ᱵᱨᱤᱡᱽ, ᱞᱟᱹᱣᱴᱤ ᱥᱩᱭᱤᱥ ᱵᱨᱤᱡᱽ ᱠᱟᱱᱟ, ᱪᱟᱢᱯᱟ ᱜᱟᱰᱟ ᱨᱮᱭᱟᱜ᱾ ᱫᱮᱞᱟ ᱵᱚᱱ ᱟᱨᱦᱚᱸ ᱵᱚᱱ ᱧᱮᱞᱟ ᱟᱨᱦᱚᱸ ᱞᱟᱹᱴᱩᱣᱟᱜ ᱟᱥᱚᱞᱟᱜ ᱜᱟᱰᱟ ᱛᱮ᱾ ᱦᱮᱸ, ᱱᱚᱣᱟ ᱫᱚ ᱟᱥᱚᱞ ᱵᱨᱤᱡᱽ ᱛᱮᱫ ᱠᱟᱱᱟ, ᱱᱚᱜᱼᱚᱭ ᱵᱚᱱ ᱧᱮᱞ ᱫᱟᱲᱮᱭᱟᱜ ᱠᱟᱱ᱾ ᱟᱨ ᱱᱚᱰᱮ ᱠᱷᱚᱱ ᱫᱟᱜ ᱫᱚ ᱟᱹᱰᱤ ᱞᱟᱛᱟᱨ ᱨᱮ ᱢᱮᱱᱟᱜᱼᱟ᱾ ᱧᱮᱞ ᱟᱵᱚᱱ, ᱦᱟᱱᱮ ᱧᱮᱞ ᱢᱮ ᱛᱤᱱᱟᱹᱜ ᱞᱟᱛᱟᱨ ᱨᱮ ᱢᱮᱱᱟᱜᱼᱟ᱾ ᱟᱨ ᱱᱚᱰᱮ ᱠᱷᱚᱱ ᱚᱠᱟᱴᱟᱜ ᱠᱟᱨᱮᱱᱴ ᱥᱟᱯᱞᱟᱭ ᱨᱮᱭᱟᱜ ᱵᱮᱵᱚᱥᱛᱷᱟ, ᱟᱨ ᱡᱟᱭᱜᱟ ᱡᱟᱭᱜᱟ ᱨᱮ ᱢᱤᱢᱤᱫ ᱦᱚᱲ ᱢᱤᱢᱤᱫ ᱜᱷᱟᱨᱚᱸᱡᱽ ᱨᱮ ᱢᱟᱨᱥᱟᱞ ᱠᱚ ᱵᱮᱵᱚᱥᱛᱷᱟ ᱟᱠᱟᱫᱼᱟ ᱱᱚᱣᱟ ᱞᱟᱹᱣᱴᱤ ᱥᱩᱭᱤᱪ ᱵᱨᱤᱡᱽ ᱠᱷᱚᱱ, ᱥᱩᱭᱤᱪ ᱜᱮᱴ ᱵᱨᱤᱡᱽ ᱠᱷᱚᱱ, ᱞᱟᱹᱣᱴᱤ ᱥᱩᱭᱤᱪ ᱜᱮᱴ ᱵᱨᱤᱡᱽ ᱠᱷᱚᱱ ᱠᱟᱨᱮᱱᱴ ᱥᱟᱯᱞᱟᱭ ᱨᱮᱭᱟᱜ ᱠᱚ ᱵᱮᱵᱚᱥᱛᱷᱟ ᱟᱠᱟᱫᱼᱟ᱾ ᱢᱮᱱᱠᱷᱟᱱ ᱛᱤᱦᱤᱧ ᱫᱚ ᱟᱞᱮ ᱞᱮ ᱦᱮᱡ ᱟᱠᱟᱱ, ᱨᱟᱹᱥᱠᱟᱹ ᱨᱮᱭᱟᱜ ᱠᱟᱛᱷᱟ ᱠᱟᱱᱟ ᱦᱳ, ᱨᱟᱹᱥᱠᱟᱹ ᱨᱮᱭᱟᱜ ᱠᱟᱛᱷᱟ ᱠᱟᱱᱟ᱾ ᱛᱤᱦᱤᱧ ᱟᱞᱮ ᱞᱮ ᱦᱮᱡ ᱟᱠᱟᱱ ᱱᱚᱰᱮ, ᱟᱞᱮ ᱫᱚ ᱨᱟᱸᱜᱟᱯᱟᱲᱟ ᱢᱟᱰᱮᱨ ᱠᱷᱚᱱ, ᱨᱟᱸᱜᱟᱯᱟᱲᱟ ᱢᱟᱰᱮᱨ ᱠᱷᱚᱱ ᱱᱚᱰᱮ ᱞᱮ ᱦᱮᱡ ᱟᱠᱟᱱᱟ ᱯᱤᱠᱱᱤᱠ ᱞᱟᱹᱜᱤᱫ, ᱯᱤᱠᱱᱤᱠ ᱞᱟᱹᱜᱤᱫ᱾ ᱟᱞᱮᱭᱟᱜ ᱯᱤᱠᱱᱤᱠ ᱯᱞᱮᱥ ᱫᱚ ᱦᱟᱱᱮ ᱧᱮᱞᱚᱜ ᱠᱟᱱ ᱞᱟᱛᱟᱨ ᱱᱟᱠᱷᱟ, ᱦᱟᱱᱮ ᱦᱟᱸᱰᱮ ᱡᱟᱹᱱᱩᱢ ᱫᱟᱨᱮ, ᱡᱟᱹᱱᱩᱢ ᱫᱟᱨᱮ ᱥᱩᱨ ᱨᱮ, ᱡᱟᱹᱱᱩᱢ ᱫᱟᱨᱮ ᱵᱩᱴᱟᱹ ᱨᱮ ᱟᱭᱢᱟ ᱦᱚᱲ ᱠᱚ ᱫᱩᱲᱩᱵ ᱠᱟᱱᱟ ᱟᱨ ᱟᱹᱰᱤ ᱟᱭᱢᱟ ᱦᱚᱲ ᱞᱮ ᱦᱮᱡ ᱟᱠᱟᱱᱟ᱾ ᱚᱱᱟ ᱥᱟᱶᱛᱮ ᱟᱨᱦᱚᱸ ᱢᱤᱢᱤᱫ ᱜᱤᱫᱟᱹᱨ ᱯᱤᱫᱟᱹᱨ ᱠᱚᱦᱚᱸ ᱢᱮᱱᱟᱜ ᱠᱚᱣᱟ᱾ ᱪᱮᱫᱟᱜ ᱮᱱᱛᱮ ᱯᱤᱠᱱᱤᱠ ᱪᱟᱞᱟᱜ ᱫᱚ ᱟᱹᱰᱤ ᱜᱮ ᱥᱚᱠᱟ ᱵᱟᱝᱟ? ᱚᱱᱟ ᱠᱟᱨᱚᱱ ᱛᱮ ᱚᱸᱰᱮ ᱞᱮ ᱫᱟᱠᱟ ᱩᱛᱩ ᱠᱮᱫᱟ᱾ ᱟᱨ ᱫᱟᱠᱟ ᱩᱛᱩ ᱫᱚ ᱦᱩᱭᱱᱟ, ᱱᱤᱛᱚᱜ ᱫᱚ ᱡᱚᱢ ᱫᱚ ᱟᱹᱣᱨᱤ ᱞᱮ ᱡᱚᱢᱟ, ᱢᱮᱱᱠᱷᱟᱱ ᱢᱤᱫ ᱜᱷᱟᱹᱲᱤ ᱛᱟᱭᱚᱢ ᱞᱮ ᱡᱚᱢᱟ᱾ ᱟᱨ ᱱᱚᱣᱟ ᱠᱚᱨᱮ ᱫᱚ ᱮᱠᱮᱱ ᱟᱵᱚ ᱥᱟᱱᱛᱟᱞ ᱵᱚᱭᱦᱟ ᱠᱚᱜᱮ ᱢᱮᱱᱟᱜ ᱠᱚᱣᱟ, ᱮᱴᱟᱜ ᱡᱟᱹᱛ ᱫᱚ ᱢᱮᱱᱟᱜ ᱠᱚᱜᱮᱭᱟ ᱨᱮᱦᱚᱸ ᱰᱷᱮᱨ ᱠᱚ ᱠᱚᱢ ᱜᱮᱭᱟ᱾ ᱟᱨ ᱪᱮᱛᱟᱱ ᱱᱟᱠᱷᱟ ᱵᱚᱱ ᱧᱮᱞᱟ, ᱪᱮᱛᱟᱱ ᱱᱟᱠᱷᱟ ᱫᱚ ᱱᱚᱜᱼᱚᱭ ᱚᱠᱟᱴᱟᱜ ᱫᱟᱜ ᱠᱚ ᱴᱟᱨᱦᱟᱣ ᱠᱟᱜ ᱱᱚᱣᱟ ᱥᱩᱭᱤᱥ ᱜᱮᱴ ᱛᱮ ᱦᱟᱱᱮ ᱦᱟᱱᱛᱮ ᱪᱮᱛᱟᱱ ᱱᱟᱠᱷᱟ, ᱚᱱᱮ ᱧᱮᱞᱚᱜ ᱠᱟᱱ ᱚᱱᱛᱮ ᱫᱚ ᱫᱟᱜ ᱯᱩᱨᱟᱹ ᱯᱮᱨᱮᱡ ᱜᱮᱭᱟ᱾ ᱟᱨ ᱱᱚᱣᱟ ᱜᱟᱰᱟ ᱫᱚ ᱮᱠᱫᱚᱢ ᱵᱷᱩᱴᱟᱱ ᱠᱷᱚᱡ ᱦᱮᱡ ᱟᱠᱟᱱᱟ, ᱵᱷᱩᱴᱟᱱ ᱠᱷᱚᱡ ᱦᱮᱡ ᱟᱠᱟᱱᱟ᱾ ᱟᱨ ᱱᱚᱝᱠᱟᱛᱮ ᱛᱟᱵ ᱪᱟᱞᱟᱣ ᱠᱟᱱᱟ ᱰᱟᱭᱨᱮᱠᱴ ᱵᱟᱝᱞᱟᱫᱮᱥ, ᱵᱟᱝᱞᱟᱫᱮᱥ᱾ ᱟᱨ ᱱᱚᱜᱼᱚᱭ ᱱᱚᱣᱟ ᱰᱟᱦᱟᱨ ᱚᱠᱟᱴᱟᱜ ᱧᱮᱞᱚᱜ ᱠᱟᱱᱟ, ᱱᱚᱣᱟ ᱰᱟᱦᱟᱨ, ᱱᱚᱣᱟ ᱫᱚ ᱥᱩᱭᱤᱥ ᱜᱮᱴ ᱨᱮᱭᱟᱜ ᱰᱟᱦᱟᱨ ᱠᱟᱱᱟ᱾ ᱛᱮᱦᱮᱧ ᱞᱟᱹᱣᱴᱤ ᱥᱩᱭᱤᱥ ᱜᱮᱴ ᱵᱨᱤᱡᱽ ᱨᱮᱭᱟᱜ ᱫᱚ ᱤᱱᱟᱹᱜ ᱜᱤᱧ ᱧᱮᱞ ᱦᱚᱪᱚ ᱵᱮᱱᱟ, ᱟᱨᱦᱚᱸ ᱫᱚᱦᱲᱟ ᱛᱮᱵᱚᱱ ᱧᱮᱞᱟ᱾ ᱴᱷᱤᱠ ᱜᱮᱭᱟ ᱵᱚᱭᱦᱟ ᱠᱚ, ᱛᱮᱦᱮᱧ ᱵᱚᱱ ᱧᱮᱞ ᱠᱮᱫᱟ ᱟᱭᱢᱟ ᱡᱟᱭᱜᱟ, ᱟᱭᱢᱟ ᱡᱟᱭᱜᱟ ᱢᱟᱱᱮ ᱢᱤᱫᱴᱮᱱ ᱡᱟᱭᱜᱟ ᱵᱚᱱ ᱧᱮᱞ ᱠᱮᱫᱟ ᱞᱟᱹᱣᱴᱤ ᱚᱠᱟᱴᱟᱜ ᱥᱩᱭᱤᱥ ᱜᱮᱴ ᱵᱨᱤᱡᱽ ᱠᱟᱱ, ᱚᱱᱟ ᱵᱚᱱ ᱧᱮᱞ ᱠᱮᱫᱟ᱾ ᱟᱫᱚ ᱵᱟᱝ ᱪᱤᱠᱟᱹᱣ ᱠᱟᱱᱟ, ᱟᱨᱦᱚᱸᱧ ᱧᱮᱞ ᱦᱚᱪᱚ ᱵᱚᱱᱟ ᱫᱚᱦᱲᱟ ᱛᱮ ᱮᱴᱟᱜ ᱡᱟᱭᱜᱟ ᱦᱟᱸᱜ᱾ ᱦᱟᱯᱮ, ᱱᱚᱣᱟ ᱫᱚ ᱠᱟᱱᱟ ᱠᱚᱠᱲᱟᱡᱷᱟᱨ ᱰᱤᱥᱴᱨᱤᱠᱴ, ᱞᱟᱹᱣᱴᱤ ᱥᱩᱭᱤᱥ ᱜᱮᱴ, ᱪᱟᱢᱯᱟ ᱜᱟᱰᱟ ᱨᱮᱭᱟᱜ ᱥᱩᱭᱤᱥ ᱜᱮᱴ ᱠᱟᱱᱟ᱾ ᱱᱚᱣᱟ ᱫᱚ ᱟᱥᱟᱢ ᱨᱮᱭᱟᱜ ᱠᱟᱱᱟ᱾ ᱢᱟ ᱛᱚᱵᱮ ᱵᱚᱭᱦᱟ ᱠᱚ, ᱛᱤᱦᱤᱧ ᱫᱚ ᱤᱱᱠᱟ ᱜᱮ᱾ ᱢᱟ ᱡᱚᱛᱚ ᱠᱚ ᱡᱚᱦᱟᱨ᱾